ᱦᱟᱱᱟ ᱮᱴᱟᱜ ᱥᱟᱹᱭ ᱟᱨ ᱱᱚᱣᱟ ᱥᱟᱹᱭ, ᱢᱟᱱᱮ ᱟᱞᱮ ᱟᱹᱛᱩ ᱟᱨ ᱮᱴᱟᱜ ᱟᱹᱛᱩ ᱨᱤᱱ ᱠᱷᱮᱲᱚ ᱞᱟᱹᱜᱤᱫ ᱞᱮ ᱱᱟᱦᱟᱜ ᱱᱚᱰᱮ᱾ ᱟᱨ ᱟᱞᱮ ᱨᱤᱱ ᱜᱤᱫᱽᱨᱟᱹ ᱠᱚᱠᱚ ᱱᱚᱣᱟ ᱠᱚᱨᱮ ᱠᱚ ᱢᱮᱱᱟᱜ ᱟᱠᱟᱫ ᱠᱚᱣᱟ᱾ ᱥᱟᱱᱟᱢ ᱠᱚ ᱚᱰᱟᱨ ᱦᱮᱡ ᱜᱚᱫ ᱟᱠᱟᱱᱟ, ᱱᱤᱛᱚᱜ ᱫᱚ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱥᱟᱱᱟᱢ ᱠᱚ ᱥᱟᱹᱜᱩᱱ ᱫᱟᱨᱟᱢ, ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱱ ᱵᱟᱥᱠᱮ᱾ ᱟᱨ ᱞᱟᱹᱭᱟᱹᱧ ᱪᱤᱠᱟᱹᱜ ᱠᱟᱱᱟ ᱱᱮᱛᱟᱨ ᱨᱮ, ᱟᱨ ᱞᱮᱱᱮᱡ ᱛᱮᱜᱮ ᱚᱯᱚᱜ ᱠᱟᱱᱟ, ᱚᱱᱚᱜ ᱠᱟᱱᱟ᱾ ᱟᱨ ᱛᱮᱦᱮᱧ ᱫᱚ ᱱᱟᱜ ᱪᱮᱫ ᱪᱤᱠᱟᱹᱜ ᱠᱟᱱᱟ ᱱᱟᱜ ᱧᱮᱞᱟᱯᱮ᱾ ᱟᱨ ᱱᱚᱛᱮ ᱨᱮᱫᱚ ᱱᱟᱜ ᱵᱟᱹᱦᱩᱭ ᱫᱟᱠᱟᱭ ᱡᱚᱢᱮᱜᱼᱟ, ᱦᱮᱡ ᱟᱠᱟᱱᱟᱭ ᱰᱤᱭᱩᱴᱤ ᱠᱷᱚᱡ᱾ ᱟᱨ ᱤᱧ ᱢᱟ ᱱᱟᱜ ᱟᱹᱣᱨᱤᱧ ᱪᱟᱞᱟᱜᱼᱟ, ᱚᱸᱰᱮ ᱫᱟᱠᱟᱭ ᱡᱚᱢᱮᱜᱼᱟ᱾ ᱩᱫᱽᱜᱟᱹᱨ ᱧᱚᱜ ᱜᱮ ᱫᱩᱯᱩ ᱫᱩᱯᱩ ᱫᱩᱯᱩ᱾ ᱟᱨ ᱞᱟᱹᱭ ᱫᱟᱠᱚ ᱢᱟ ᱱᱟᱛᱮ ᱨᱮ ᱢᱮᱱᱟᱜ ᱟᱠᱟᱫ ᱠᱚᱣᱟ᱾ ᱟᱞᱮ ᱦᱤᱨᱳ ᱦᱟᱱᱮ ᱚᱸᱰᱮ ᱫᱟᱠᱟᱭ ᱡᱚᱢᱮᱜᱼᱟ᱾ ᱟᱨ ᱫᱮᱞᱟ ᱵᱚᱱ, ᱟᱵᱚ ᱵᱚᱱ ᱡᱚᱢ ᱧᱚᱜ ᱞᱮᱜᱮ, ᱤᱱᱟᱹ ᱯᱚᱨᱮ ᱥᱩᱨᱩ ᱦᱩᱭᱩᱜᱼᱟ᱾ ᱱᱚᱣᱟ ᱠᱚ ᱠᱷᱮᱲᱚ ᱠᱟᱱᱟ᱾ ᱜᱩᱞᱤ ᱠᱚ ᱠᱷᱮᱲᱚ ᱠᱟᱱᱟ᱾ ᱠᱚ ᱱᱚᱰᱮ ᱱᱟᱦᱟᱜ ᱵᱟᱹᱦᱩ 10 ᱴᱟᱠᱟ ᱤᱫᱤᱭᱟ ᱟᱨ ᱤᱧ ᱦᱟᱸᱜ 10 ᱴᱟᱠᱟ ᱮᱢᱟᱹᱧ ᱞᱟᱹᱜᱤᱫᱼᱟ᱾ ᱟᱨ ᱦᱚᱞᱟ ᱟᱹᱭᱩᱵ ᱫᱚ ᱱᱟᱦᱟᱜ ᱫᱟᱜ ᱞᱟᱜᱼᱟᱭ ᱟᱨ ᱜᱚᱴᱟ ᱜᱮ ᱱᱟᱦᱟᱜ ᱠᱚ ᱧᱮᱞᱮᱜᱼᱟ, ᱫᱟᱜᱮᱜᱼᱟᱭ᱾ ᱟᱨ ᱛᱮᱦᱮᱧ ᱫᱟᱜ ᱠᱟᱜ ᱟᱹᱰᱤ ᱵᱮᱥ, ᱟᱹᱰᱤ ᱡᱳᱨᱥᱳᱨ ᱥᱤᱛᱩᱝ ᱞᱟᱜᱼᱟ᱾ ᱟᱨ ᱱᱚᱛᱮᱱᱟᱜ ᱵᱷᱤᱭᱩ ᱱᱟᱥᱮᱱᱟᱜ ᱧᱮᱞ ᱧᱚᱜ ᱯᱮ, ᱟᱹᱰᱤ ᱱᱟᱯᱟᱭ ᱧᱮᱞᱚᱜ ᱠᱟᱱᱟ ᱱᱚᱝᱠᱟᱛᱮ᱾ ᱟᱨ ᱵᱟᱹᱦᱩ ᱫᱚ ᱱᱟᱦᱟᱜ ᱚᱱᱛᱮ ᱪᱟᱞᱟᱜᱼᱟ᱾ ᱟᱨ ᱱᱚᱰᱮ ᱱᱟᱦᱟᱜ ᱫᱚᱠᱟᱱ ᱨᱮ ᱟᱡ ᱨᱤᱡᱟᱹ ᱟᱹᱜᱩ ᱪᱟᱞᱟᱣ ᱟᱠᱟᱱᱟᱭ᱾ ᱟᱨ ᱱᱚᱰᱮ ᱱᱤᱛᱚᱜ ᱛᱤᱱᱟᱹᱜ ᱱᱟᱯᱟᱭ ᱧᱮᱞᱚᱜ ᱠᱟᱱᱟ, ᱧᱮᱞ ᱯᱮ᱾ ᱟᱨ ᱱᱚᱛᱮᱱᱟᱜ ᱵᱷᱤᱭᱩ ᱤᱧ ᱫᱩᱧ ᱠᱩᱥᱤᱭᱟᱜᱼᱟ᱾ ᱟᱨ ᱜᱚᱴᱟ ᱜᱮ ᱱᱟᱦᱟᱜ ᱫᱟᱜ ᱟᱠᱟᱜᱼᱟ, ᱚᱱᱮ ᱧᱮᱞ ᱫᱟᱲᱮᱭᱟᱜ ᱠᱟᱱᱟ ᱯᱮ᱾ ᱟᱨ ᱟᱞᱮᱭᱤᱡ ᱪᱚᱱᱫᱨᱚ ᱱᱩᱭ ᱦᱤᱡᱩᱜ ᱠᱟᱱᱟᱭ ᱞᱟᱹᱰᱩ ᱡᱚᱢ ᱟᱛᱮᱫ᱾ ᱟᱨ ᱠᱟᱬᱟ ᱛᱟᱠᱚᱭᱟ ᱠᱚ ᱪᱟᱞᱟᱣ ᱠᱟᱱᱟ ᱵᱚᱞ ᱠᱷᱮᱞ᱾ ᱦᱳᱭ, ᱯᱷᱳᱴᱳ ᱠᱚ ᱯᱳᱥᱴ ᱞᱟᱜᱼᱟ᱾ ᱟᱨ ᱦᱮᱸ, ᱦᱳᱭ, ᱥᱮᱴᱮᱨ ᱦᱩᱭᱱᱟ ᱠᱚ᱾ ᱛᱚ ᱥᱟᱱᱟᱢ ᱠᱚ, ᱟᱞᱮᱨᱮᱱ ᱵᱟᱹᱪᱨᱩ ᱜᱤᱫᱽᱨᱟᱹ ᱱᱟᱦᱟᱜ ᱦᱟᱱᱟ ᱥᱴᱮᱰᱤᱭᱟᱢ ᱠᱚ ᱪᱟᱞᱟᱣ ᱠᱟᱱᱟ, ᱟᱫᱚ ᱵᱟᱹᱧ ᱪᱟᱞᱟᱣ ᱫᱟᱲᱮᱭᱟᱜᱼᱟ᱾ ᱟᱫᱚ ᱪᱟᱞᱟᱣ ᱠᱟᱱᱟ ᱠᱚ ᱱᱟᱦᱟᱜ ᱵᱚᱞ ᱠᱷᱮᱞ ᱞᱟᱹᱜᱤᱫ ᱜᱮ, ᱥᱤᱞᱮᱠᱥᱚᱱ ᱵᱚᱞ ᱠᱷᱮᱞ᱾ ᱟᱨ ᱱᱚᱰᱮ ᱱᱟᱦᱟᱜ, ᱱᱚᱛᱮ ᱱᱟᱦᱟᱜ ᱵᱷᱤᱭᱩ ᱧᱮᱞ ᱠᱮᱜᱼᱟ ᱯᱮ, ᱟᱨ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱜᱼᱟ᱾ ᱟᱨ ᱱᱚᱰᱮ ᱱᱟᱦᱟᱜ ᱵᱟᱹᱦᱩ 10 ᱴᱟᱠᱟ ᱮᱢᱟᱫᱤᱧᱟ᱾ ᱟᱨ ᱱᱤᱛᱚᱜ ᱫᱚ ᱱᱟᱦᱟᱜ ᱟᱡ ᱫᱚ ᱱᱟᱦᱟᱜ ᱦᱚᱛᱮᱭ ᱪᱟᱞᱟᱜᱼᱟ ᱟᱨ ᱤᱧ ᱫᱚ ᱱᱟᱦᱟᱜ ᱱᱟᱛᱮᱧ ᱪᱟᱞᱟᱜᱼᱟ᱾ ᱱᱚᱜᱼᱚᱭ 10 ᱴᱟᱠᱟᱧ ᱟᱹᱜᱩ ᱠᱮᱜᱼᱟ᱾ ᱟᱨ ᱫᱮᱞᱟ ᱵᱚᱱ ᱱᱚᱝᱠᱟᱛᱮ ᱧᱮᱞ ᱯᱮ, ᱯᱩᱨᱟᱹ ᱫᱟᱜ ᱱᱚᱝᱠᱟ ᱰᱟᱵᱽᱨᱟ ᱡᱟᱨᱟ ᱟᱠᱟᱱ ᱛᱟᱞᱮᱭᱟ ᱜᱚᱴᱟ ᱜᱮ᱾ ᱟᱞᱮ ᱟᱹᱛᱩ ᱨᱮᱫᱚ ᱠᱷᱟᱞᱟᱣ ᱰᱷᱤᱯᱯᱚ ᱢᱮᱱᱟᱜ ᱟᱠᱟᱫᱼᱟ᱾ ᱟᱨ ᱚᱱᱛᱮᱱᱟᱜ ᱧᱮᱞ ᱯᱮ, ᱚᱱᱛᱮᱱᱟᱜ ᱵᱷᱤᱭᱩ, ᱱᱟᱥᱮ ᱱᱟᱥᱮ ᱵᱷᱤᱭᱩ ᱧᱮᱞ ᱯᱮ, ᱟᱹᱰᱤ ᱱᱟᱯᱟᱭ ᱧᱮᱞᱚᱜ ᱠᱟᱱᱟ᱾ ᱟᱨ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ ᱚᱲᱟᱜ ᱱᱟᱦᱟᱜ ᱥᱮᱴᱮᱨ ᱦᱩᱭᱱᱟ᱾ ᱟᱨ ᱱᱚᱜᱼᱚᱭ ᱚᱲᱟᱜ ᱱᱟᱦᱟᱜ ᱥᱮᱴᱮᱨ ᱦᱩᱭᱱᱟ᱾ ᱟᱨ ᱚᱸᱰᱮ ᱵᱚᱱ ᱧᱮᱞ ᱟᱹᱜᱩᱭᱟ ᱫᱟᱠᱟ ᱤᱥᱤᱱ ᱠᱮᱫ ᱥᱮ ᱵᱟᱝ᱾ ᱟᱨ ᱫᱟᱜ ᱜᱮ, ᱫᱟᱜ ᱱᱟᱦᱟᱜ ᱧᱩᱨ ᱜᱚᱫ ᱠᱮᱜᱼᱟᱭ᱾ ᱟᱨ ᱧᱩᱨ ᱜᱚᱫ ᱠᱮᱜᱼᱟ ᱫᱟᱜ ᱠᱚ ᱱᱟᱦᱟᱜ᱾ ᱟᱨ ᱟᱭᱳ ᱢᱟ ᱱᱚᱰᱮ ᱱᱟᱦᱟᱜ ᱫᱟᱜ ᱟᱹᱜᱩ ᱪᱟᱞᱟᱣ ᱠᱟᱱᱟ ᱥᱮ ᱪᱮᱫ, ᱚᱸᱰᱮ ᱫᱟᱠᱟᱭ ᱪᱚᱸᱫᱟ ᱟᱠᱟᱫᱼᱟ᱾ ᱟᱨ ᱫᱮᱞᱟ ᱵᱚᱱ ᱣᱮᱴ ᱧᱚᱜ ᱞᱮᱜᱮ, ᱛᱟᱨᱯᱚᱨᱮ ᱫᱟᱠᱟ ᱱᱟᱦᱟᱜ ᱡᱚᱢ ᱦᱩᱭᱩᱜᱼᱟ᱾ ᱟᱭᱳ ᱱᱟᱦᱟᱜ ᱟᱹᱜᱩ ᱜᱚᱫ ᱠᱮᱜᱼᱟ ᱦᱟᱺᱰᱤ ᱱᱟᱦᱟᱜ᱾ ᱟᱹᱜᱩᱭᱱᱟ, ᱧᱩ ᱧᱚᱜᱟ ᱱᱟᱦᱟᱜ᱾ ᱟᱨ ᱟᱡ ᱫᱚ ᱱᱟᱦᱟᱜ ᱧᱩ ᱧᱚᱜ ᱜᱮᱭᱟ᱾ ᱟᱨ ᱣᱮᱴ ᱞᱮᱜᱮ ᱵᱚᱱ, ᱫᱮᱞᱟ ᱵᱚᱱ᱾ ᱛᱚ ᱥᱟᱱᱟᱢ ᱠᱚ ᱟᱹᱰᱤ ᱜᱷᱟᱹᱲᱤᱡ ᱨᱮᱥᱴ ᱯᱚᱨᱮ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜ ᱞᱟᱹᱜᱤᱫᱼᱟ᱾ ᱟᱨ ᱚᱱᱛᱮ ᱫᱚ ᱱᱟᱦᱟᱜ ᱵᱟᱹᱦᱩ ᱟᱹᱜᱩᱭᱮᱫᱼᱟ᱾ ᱟᱨ ᱫᱮᱞᱟ ᱵᱚᱱ ᱟᱹᱜᱩᱭ ᱞᱮᱜᱮ, ᱧᱮᱞᱟᱵᱚᱱ᱾ ᱛᱚ ᱥᱟᱱᱟᱢ ᱠᱚ ᱟᱹᱰᱤ ᱜᱷᱟᱹᱲᱤᱡ ᱨᱮᱥᱴ ᱯᱚᱨᱮ ᱱᱟᱦᱟᱜ ᱱᱤᱛᱚᱜ ᱫᱚ ᱱᱟᱦᱟᱜ ᱫᱩᱲᱩᱵ ᱟᱠᱟᱱᱟᱹᱧ ᱱᱟᱦᱟᱜ ᱫᱟᱠᱟ ᱡᱚᱢ ᱞᱟᱹᱜᱤᱫ ᱱᱤᱛᱚᱜ ᱫᱚ ᱱᱟᱦᱟᱜ᱾ ᱟᱨ ᱵᱟᱹᱦᱩ ᱱᱟᱦᱟᱜ ᱚᱱᱛᱮ ᱠᱷᱚᱱ ᱱᱟᱦᱟᱜ ᱟᱹᱜᱩᱭᱮᱫᱼᱟ᱾ ᱟᱨ ᱟᱹᱜᱩᱭ ᱞᱮᱠᱷᱟᱱ ᱵᱚᱱ ᱡᱚᱢᱟ᱾ ᱟᱨ ᱫᱮᱞᱟ ᱵᱚᱱ ᱟᱹᱜᱩᱭ ᱞᱮᱜᱮ, ᱧᱮᱞᱟᱵᱚᱱ ᱪᱮᱫ ᱱᱤᱛ ᱨᱮ ᱟᱹᱜᱩ ᱠᱮᱜᱼᱟ᱾ ᱮᱠᱷᱮᱱ ᱫᱟᱠᱟ᱾ ᱦᱮᱸ, ᱮᱠᱷᱮᱱ ᱫᱟᱠᱟ ᱫᱚ᱾ ᱳ ᱵᱷᱟᱭ, ᱜᱚᱨᱚᱢ ᱵᱷᱟᱛ᱾ ᱩᱛᱩ ᱵᱟᱹᱪᱩᱜ ᱚᱱᱟ ᱜᱮ ᱡᱚᱢ᱾ ᱫᱮ, ᱩᱛᱩ ᱫᱮ, ᱩᱛᱩ᱾ ᱟᱨ ᱡᱚᱢ ᱞᱮᱜᱮ ᱵᱚᱱ, ᱤᱱᱟᱹ ᱯᱚᱨᱮ ᱧᱮᱞ ᱦᱩᱭᱩᱜᱼᱟ ᱱᱟᱦᱟᱜ᱾ ᱪᱚᱞᱚ ᱵᱚᱱ᱾ ᱟᱨ ᱱᱚᱜᱼᱚᱭ ᱛᱚᱨᱟ ᱫᱮᱵᱚᱱ ᱯᱷᱤᱱᱤᱥ ᱞᱮᱜᱮ᱾ ᱛᱚ ᱥᱟᱱᱟᱢ ᱠᱚ ᱫᱟᱠᱟ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱚᱱᱟ ᱠᱚᱨᱮ ᱧᱮᱞ ᱯᱮ ᱱᱟᱜ, ᱧᱮᱞᱮᱫ ᱟᱹᱧ, ᱵᱟᱠᱷᱟᱱ ᱨᱤᱞᱥ ᱵᱮᱱᱟᱣ ᱦᱩᱭᱩᱜᱼᱟ, ᱵᱟᱠᱷᱟᱱ ᱜᱚᱰᱟ ᱛᱮ ᱱᱟᱜ ᱪᱟᱞᱟᱣ ᱦᱩᱭᱩᱜᱼᱟ᱾ ᱛᱚ ᱫᱮᱞᱟ ᱵᱚᱱ ᱨᱮᱥᱴ ᱧᱚᱜ ᱞᱮᱜᱮ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ, ᱚᱰᱟᱨ ᱠᱮᱫ ᱫᱩᱧ ᱚᱱᱟ ᱟᱹᱜᱩ᱾ ᱟᱨ ᱫᱮᱞᱟ ᱵᱚᱱ ᱪᱟᱞᱟᱣ ᱞᱮᱱ ᱜᱮ ᱚᱰᱟᱨ ᱟᱹᱜᱩ᱾ ᱟᱨ ᱯᱷᱳᱱ ᱧᱚᱜ ᱟᱫᱤᱧᱟ ᱠᱚ ᱥᱮ ᱱᱤᱛᱚᱜ, ᱟᱫᱚ ᱚᱱᱟ ᱠᱷᱟᱹᱛᱤᱨ ᱪᱟᱞᱟᱣ ᱧᱚᱜ ᱦᱩᱭᱩᱜ ᱠᱟᱱᱟ᱾ ᱟᱨ ᱫᱮᱞᱟ ᱵᱚᱱ ᱪᱟᱞᱟᱣ ᱞᱮᱱ ᱜᱮ᱾ ᱛᱚ ᱥᱟᱱᱟᱢ ᱠᱚ, ᱚᱰᱟᱨ ᱦᱮᱡ ᱜᱚᱫ ᱟᱠᱟᱱᱟ, ᱱᱤᱛᱚᱜ ᱫᱚ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱞᱮᱱ ᱜᱮ᱾ ᱫᱮᱞᱟ ᱵᱚᱱ᱾ ᱛᱚ ᱥᱟᱱᱟᱢ ᱠᱚ, ᱚᱲᱟᱜ ᱱᱟᱜ ᱤᱧ ᱥᱮᱴᱮᱨ ᱜᱚᱫ ᱟᱠᱟᱫᱼᱟ᱾ ᱟᱨ ᱫᱮ, ᱨᱮᱸᱜᱮᱡ ᱯᱮᱸᱜᱮᱡ ᱦᱚᱲ ᱠᱟᱱᱟ ᱵᱚᱱ, ᱟᱨ ᱫᱮᱞᱟ ᱱᱚᱝᱠᱟ ᱚᱛ ᱨᱮᱜᱮ ᱵᱚᱱ ᱠᱷᱩᱞᱟᱹᱭ ᱞᱮᱜᱮ᱾ ᱪᱮᱫ ᱠᱟᱱᱟ ᱱᱟᱜ ᱵᱟᱹᱧ ᱞᱟᱹᱭ ᱟᱠᱟᱫ ᱯᱮᱭᱟ, ᱟᱨ ᱫᱮᱞᱟ ᱵᱚᱱ ᱠᱷᱩᱞᱟᱹᱭ ᱞᱮᱜᱮ᱾ ᱱᱚᱣᱟ ᱚᱠᱟᱨᱤᱧ ᱫᱚᱦᱚᱭᱟ? ᱱᱚᱸᱰᱮᱧ ᱫᱚᱦᱚᱭᱟ᱾ ᱛᱚ ᱞᱟᱲᱟ ᱦᱩᱭᱩᱜ ᱠᱟᱱᱟ ᱦᱟᱸᱜ᱾ ᱟᱨ ᱱᱚᱜᱼᱚᱭ ᱛᱟᱨᱟ ᱤᱭᱟᱨᱯᱷᱳᱱ, ᱧᱮᱞ ᱯᱮ᱾ ᱵᱟᱥ, ᱪᱮᱫ ᱪᱤᱠᱟᱹᱭ ᱦᱩᱭᱩᱜᱼᱟ ᱱᱚᱣᱟ? Open the door. ᱟᱨ ᱦᱮᱸ, ᱪᱮᱫᱟᱜ ᱵᱟᱭ ᱩᱰᱩᱠᱚᱜ ᱠᱟᱱᱟ? ᱦᱟᱯᱮ, 1 ᱢᱤᱱᱤᱴ, 1 ᱢᱤᱱᱤᱴ᱾ ᱵᱟᱹᱭ ᱛᱮᱵᱚᱱ ᱠᱷᱩᱞᱟᱹᱭᱟ᱾ ᱦᱟᱲᱵᱟᱲᱤ ᱱᱮᱭ, ᱦᱟᱲᱵᱟᱲᱤ ᱱᱮᱭ᱾ ᱵᱟᱥ, ᱭᱮ ᱱᱟ ᱵᱟᱛ᱾ ᱛᱚ ᱫᱮᱞᱟ, ᱟᱱᱵᱚᱠᱥ ᱮᱱᱟ᱾ ᱛᱚ ᱦᱮᱸᱫᱮ ᱟᱹᱜᱩ ᱠᱟᱜᱼᱟᱭ᱾ ᱠᱤᱱᱛᱩ ᱱᱚᱣᱟ ᱱᱟᱦᱟᱜ ᱪᱮᱫ ᱪᱤᱠᱟᱹᱜᱼᱟ? ᱱᱚᱣᱟ ᱟᱹᱪᱩᱨᱚᱜᱼᱟ ᱟᱨ ᱱᱚᱣᱟ ᱟᱹᱪᱩᱨᱚᱜᱼᱟ ᱟᱨ ᱱᱚᱰᱮ ᱞᱟᱜᱟᱜᱼᱟ᱾ ᱳᱠᱮ, ᱦᱩᱭᱱᱟ᱾ ᱟᱨ ᱱᱚᱣᱟ ᱫᱚ ᱵᱟᱝ ᱨᱟᱲᱟ ᱟᱠᱟᱱᱟ᱾ ᱛᱚ ᱱᱚᱜᱼᱚᱭ ᱧᱮᱞ ᱠᱮᱫ ᱯᱮ, ᱫᱮᱞᱟ ᱵᱚᱱ ᱟᱸᱡᱚᱢ ᱞᱮᱜᱮ᱾ ᱥᱟᱱᱟᱢ ᱠᱚ, ᱱᱚᱣᱟ ᱱᱟᱦᱟᱜ ᱤᱭᱟᱨᱯᱷᱳᱱ ᱪᱮᱫ ᱞᱮᱠᱟ ᱯᱮ ᱠᱩᱥᱤᱭᱟᱜᱼᱟ? ᱛᱚ ᱠᱩᱥᱤᱭᱟᱜᱼᱟ ᱯᱮ ᱥᱮ ᱵᱟᱝ, ᱠᱚᱢᱮᱱᱴ ᱫᱩᱣᱟᱨᱟ ᱛᱮ ᱞᱟᱹᱭᱟᱹᱧ ᱯᱮ᱾ ᱟᱨ ᱛᱮᱦᱮᱧ ᱦᱚᱸ ᱱᱟᱦᱟᱜ ᱨᱤᱢᱤᱞ ᱨᱤᱢᱤᱞ ᱧᱚᱜ ᱟᱠᱟᱫᱼᱟᱭ, ᱱᱚᱜᱼᱚᱭ ᱠᱚ ᱠᱚᱰᱨᱟ ᱨᱤᱢᱤᱞ ᱠᱟᱜᱼᱟᱭ᱾ ᱫᱟᱜ ᱫᱚᱭ ᱫᱟᱜ ᱞᱟᱜᱼᱟ ᱟᱹᱭᱩᱵ, ᱟᱨ ᱟᱭᱳ ᱛᱮ ᱫᱚ ᱱᱟᱦᱟᱜ ᱟᱲᱟᱜ ᱥᱤᱫ ᱪᱟᱞᱟᱣ ᱟᱠᱟᱱᱟᱭ᱾ ᱟᱨ ᱱᱚᱜᱼᱚ ᱱᱚᱰᱮ ᱱᱟᱦᱟᱜ ᱦᱩᱲᱩ ᱵᱟᱨᱭᱟ ᱢᱮᱱᱟᱜ ᱟᱠᱟᱫᱼᱟ᱾ ᱱᱚᱣᱟ ᱦᱩᱲᱩ ᱱᱟᱦᱟᱜ ᱵᱷᱤᱛᱤᱨ ᱥᱮᱫ ᱠᱷᱟᱹᱲᱟᱹ ᱢᱮᱱ ᱟᱠᱟᱫᱤᱧᱟ ᱟᱨ ᱞᱟᱭᱤᱱ ᱠᱷᱚᱱᱟᱜ ᱪᱟᱞᱟᱣ ᱧᱚᱜ ᱟᱠᱟᱱᱟ᱾ ᱟᱨ ᱚᱱᱟ ᱠᱷᱟᱹᱛᱤᱨ ᱤᱧ ᱫᱩᱲᱩᱵ ᱧᱚᱜ ᱟᱠᱟᱱᱟ ᱱᱚᱰᱮ ᱜᱮ᱾ ᱛᱚ ᱥᱟᱱᱟᱢ ᱠᱚ, ᱟᱨ ᱟᱨᱮᱡ ᱦᱤᱨᱳ ᱞᱟᱹᱜᱤᱫ ᱱᱟᱦᱟᱜ ᱱᱚᱰᱮ ᱠᱚ ᱯᱤᱴᱷᱟᱹ ᱠᱚ ᱪᱚᱸᱫᱟᱭᱮᱫᱼᱟ᱾ ᱫᱮᱞᱟ ᱵᱚᱱ ᱧᱮᱞ ᱞᱮᱜᱮ᱾ ᱛᱚ ᱥᱟᱱᱟᱢ ᱠᱚ, ᱱᱚᱜᱼᱚ ᱱᱚᱰᱮ ᱱᱟᱦᱟᱜ ᱟᱞᱮ ᱦᱤᱨᱳ ᱜᱩᱯᱜᱟᱯᱮ ᱡᱚᱢᱮᱜᱼᱟ᱾ ᱠᱚᱭᱚᱜ ᱧᱚᱜ ᱢᱮᱭᱟ᱾ ᱟᱨ ᱟᱭᱳ ᱚᱸᱰᱮ ᱪᱚᱸᱫᱟᱭᱮᱫ ᱛᱟᱦᱮᱸᱫ, ᱱᱤᱛᱚᱜ ᱫᱚ ᱱᱟᱦᱟᱜ ᱪᱟᱞᱟᱜ ᱞᱟᱹᱜᱤᱫ ᱮ᱾ ᱟᱨ ᱵᱟᱹᱦᱩ ᱱᱟᱦᱟᱜ ᱛᱟᱺᱜᱤ ᱦᱩᱭᱩᱜ ᱠᱟᱱᱟ᱾ ᱟᱨ ᱵᱟᱹᱦᱩ ᱜᱟᱯᱟ ᱢᱮᱭᱟᱝ ᱠᱷᱚᱡ ᱫᱚ ᱱᱟᱦᱟᱜ ᱨᱤᱞᱥ ᱱᱟᱦᱟᱜ ᱟᱲᱟᱜᱚᱜᱼᱟ ᱱᱟᱦᱟᱜ ᱵᱟᱨᱭᱟ ᱯᱮᱭᱟ ᱜᱟᱱ, ᱵᱟᱹᱦᱩ ᱛᱟᱹᱞᱤᱧᱟᱜ ᱵᱟᱱᱟ ᱦᱚᱲᱟᱜ ᱜᱮ ᱱᱟᱦᱟᱜ᱾ ᱟᱨ ᱵᱞᱚᱜ ᱦᱚᱸ ᱟᱲᱟᱜᱚᱜᱼᱟ ᱱᱟᱦᱟᱜ᱾ ᱟᱨ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱯᱮ᱾ ᱟᱨ ᱫᱮᱞᱟ ᱵᱚᱱ ᱛᱟᱺᱜᱤ ᱞᱮᱜᱮ ᱵᱚᱱ᱾ ᱛᱚ ᱥᱟᱱᱟᱢ ᱠᱚ, ᱦᱚᱸᱜᱼᱚ ᱱᱚᱸᱰᱮ ᱱᱟᱦᱟᱜ ᱫᱚᱦᱚ ᱠᱟᱱᱟ ᱟᱨ ᱡᱚᱢ ᱦᱩᱭᱩᱜ ᱠᱟᱱᱟ ᱱᱟᱦᱟᱜ ᱠᱚᱢ ᱠᱚᱢ ᱛᱮ, ᱞᱚᱞᱚ ᱠᱟᱱᱟ ᱥᱮ᱾ ᱟᱨ ᱫᱟᱹᱭ ᱫᱚ ᱱᱟᱦᱟᱜ ᱚᱱᱛᱮ ᱪᱟᱞᱟᱣ ᱠᱟᱱᱟ᱾ ᱟᱨ ᱚᱸᱰᱮ ᱟᱨᱚ ᱢᱮᱱᱟᱜ ᱜᱮᱭᱟ, ᱵᱮᱱᱟᱣᱮᱫᱼᱟ ᱠᱚ᱾ ᱟᱨ ᱫᱮᱞᱟ ᱵᱚᱱ ᱡᱚᱢ ᱪᱟᱵᱟᱭ᱾ ᱛᱚ ᱥᱟᱱᱟᱢ ᱠᱚ, ᱟᱨ ᱱᱤᱛᱚᱜ ᱱᱟᱦᱟᱜ ᱚᱸᱰᱮ ᱠᱷᱚᱡ ᱱᱚᱸᱰᱮᱧ ᱦᱮᱡ ᱮᱱᱟ᱾ ᱟᱨ ᱵᱟᱹᱦᱩ ᱦᱚᱸ ᱱᱟᱦᱟᱜ ᱴᱟᱭᱤᱢ ᱦᱩᱭᱮᱱ ᱛᱟᱭᱟ, ᱦᱮᱡ ᱮᱱᱟᱭ, ᱪᱷᱩᱴᱤᱭᱮᱱᱟᱭ ᱠᱟᱹᱢᱤ ᱠᱷᱚᱡ ᱫᱚ, ᱰᱤᱭᱩᱴᱤ ᱠᱷᱚᱡ ᱫᱚ ᱱᱟᱦᱟᱜ᱾ ᱡᱟᱠᱤ, ᱟᱨ ᱱᱩᱜᱼᱩ ᱱᱚᱸᱰᱮ ᱱᱟᱦᱟᱜ ᱡᱚᱢᱮᱜᱼᱟᱭ᱾ ᱱᱚᱣᱟ ᱫᱚ ᱱᱟᱦᱟᱜ ᱟᱜᱚ ᱠᱮᱢᱮᱨᱟ ᱛᱤᱧ ᱠᱮᱢᱮᱨᱟᱭᱮᱜᱼᱟ᱾ ᱟᱫᱚ ᱱᱚᱜᱼᱚ ᱱᱚᱸᱰᱮ ᱟᱡ ᱡᱚᱢᱮᱜᱼᱟᱭ, ᱡᱚᱢ ᱪᱷᱩᱴᱟᱹᱣ ᱠᱟᱱᱟᱭ ᱚᱱᱮ ᱚᱸᱰᱮ ᱛᱟᱭ᱾ ᱟᱨ ᱫᱮᱞᱟ, ᱛᱟᱯᱚᱨᱮ ᱜᱚᱰᱟ ᱥᱮᱫ ᱱᱟᱦᱟᱜ ᱪᱟᱞᱟᱣ ᱦᱩᱭᱩᱜᱼᱟ᱾ ᱟᱨ ᱛᱚ ᱥᱟᱱᱟᱢ ᱠᱚ, ᱱᱤᱛᱚᱜ ᱫᱚ ᱱᱟᱦᱟᱜ ᱟᱞᱮᱭᱟᱜ ᱯᱩᱲᱤᱭᱟᱹ ᱥᱮᱫ ᱜᱮ ᱪᱟᱞᱟᱣ ᱦᱩᱭᱩᱜ ᱠᱟᱱᱟ ᱟᱨ ᱜᱚᱰᱟ ᱥᱮᱫ ᱜᱮ ᱡᱟᱠᱤ᱾ ᱟᱨ ᱱᱚᱜᱼᱚᱭ ᱛᱚᱨᱟ ᱡᱩᱛᱟᱹ, ᱫᱮᱞᱟ ᱵᱚᱱ ᱟᱨ ᱪᱟᱞᱟᱣ ᱞᱮᱱ ᱜᱮᱵᱚᱱ ᱵᱟᱝ ᱵᱤᱞᱚᱢ ᱠᱟᱛᱮ᱾ ᱛᱚ ᱥᱟᱱᱟᱢ ᱠᱚ, ᱛᱮᱦᱮᱧ ᱫᱚ ᱱᱟᱦᱟᱜ ᱠᱷᱮᱞᱳ ᱜᱤᱫᱽᱨᱟᱹ ᱠᱚᱠᱚ ᱡᱟᱹᱥᱛᱤ ᱜᱚᱫᱚᱜᱼᱟ᱾ ᱟᱨ ᱛᱮᱦᱮᱧ ᱫᱚ ᱱᱟᱦᱟᱜ ᱮᱴᱟᱜ ᱥᱟᱭ ᱟᱨ ᱱᱚᱣᱟ ᱥᱟᱭ, ᱢᱟᱱᱮ ᱟᱞᱮ ᱟᱹᱛᱩ ᱟᱨ ᱮᱴᱟᱜ ᱟᱹᱛᱩ ᱨᱤᱱ ᱠᱷᱮᱞᱳ ᱞᱟᱹᱜᱤᱫ ᱞᱮ ᱱᱟᱦᱟᱜ ᱱᱚᱰᱮ᱾ ᱟᱞᱮ ᱨᱤᱱ ᱜᱤᱫᱽᱨᱟᱹ ᱠᱚᱠᱚ ᱱᱚᱣᱟ ᱠᱚᱨᱮ ᱠᱚ ᱢᱮᱱᱟᱜ ᱟᱠᱟᱫ ᱠᱚᱣᱟ, ᱠᱞᱟᱵᱽ ᱫᱷᱟᱨᱮ ᱠᱚᱨᱮ ᱫᱩᱲᱩᱵ ᱡᱟᱣᱨᱟ ᱟᱠᱟᱱᱟ ᱠᱚ᱾ ᱟᱨ ᱟᱞᱮ ᱨᱤᱱ ᱛᱮᱦᱮᱧ ᱠᱚ ᱪᱟᱞᱟᱣ ᱞᱮᱱᱟ ᱡᱟᱠᱤ ᱵᱚᱞ ᱠᱷᱮᱞᱳ, ᱟᱹᱣᱨᱤ ᱠᱚ ᱦᱤᱡᱩᱜᱼᱟ᱾ ᱟᱨ ᱦᱟᱹᱱᱠᱩ ᱦᱟᱱᱛᱮ ᱨᱮ ᱮᱜᱮᱱᱥᱴ ᱴᱤᱢ ᱫᱚ ᱢᱮᱱᱟᱜ ᱟᱠᱟᱫ ᱠᱚᱣᱟ᱾ ᱟᱨ ᱧᱮᱞᱟᱯᱮ ᱱᱟᱦᱟᱜ, ᱦᱟᱹᱱᱠᱩ ᱦᱟᱱᱛᱮ ᱨᱮ ᱢᱮᱱᱟᱜ ᱟᱠᱟᱫ ᱠᱚᱣᱟ ᱦᱟᱱᱮ ᱫᱟᱨᱮ ᱥᱮᱫ ᱨᱮ᱾ ᱟᱨ ᱱᱤᱛᱚᱜ ᱫᱚ ᱱᱚᱰᱮ ᱟᱞᱮ ᱨᱤᱱ ᱠᱚᱲᱟ ᱫᱚ ᱱᱚᱰᱮ ᱢᱮᱱᱟᱜ ᱟᱠᱟᱫ ᱠᱚᱣᱟ᱾ ᱟᱨ ᱫᱩ ᱫᱚᱞᱮ ᱟᱬᱜᱚᱱᱟ ᱱᱟᱦᱟᱜ ᱜᱚᱲᱟ ᱛᱮ᱾ ᱟᱨ ᱟᱹᱠᱤᱱᱟᱜ ᱴᱤᱢ ᱢᱟ ᱯᱮ ᱵᱟᱯᱮ ᱧᱮᱞ ᱧᱟᱢ ᱫᱟᱲᱮ ᱟᱠᱚ ᱠᱟᱱᱟ, ᱦᱟᱹᱱᱠᱩ ᱦᱟᱱᱛᱮ ᱨᱮ ᱢᱮᱱᱟᱜ ᱟᱠᱟᱫ ᱠᱚᱣᱟ, ᱛᱤᱸᱜᱩ ᱟᱠᱟᱱᱟ ᱠᱚ᱾ ᱦᱚᱸ, ᱵᱩᱴ ᱠᱚᱠᱚ ᱦᱚᱨᱚᱜ ᱜᱮᱭᱟ, ᱥᱚᱨᱤ, ᱮᱴᱟᱜ ᱜᱤᱧ ᱞᱟᱹᱭ ᱠᱮᱜᱼᱟ᱾ ᱟᱨ ᱫᱮᱞᱟ ᱵᱚᱱ ᱪᱟᱞᱟᱣ ᱞᱮᱱ ᱜᱮ ᱜᱚᱲᱟ ᱛᱮ᱾ ᱠᱚ ᱠᱷᱮᱞ ᱵᱟᱲᱟ ᱦᱩᱭ ᱠᱮᱜᱼᱟ ᱞᱮ ᱱᱟᱦᱟᱜ᱾ ᱟᱨ ᱩᱱᱠᱩ ᱡᱟᱦᱟᱸ ᱠᱤ ᱵᱟᱹᱪᱨᱩ ᱠᱚ ᱪᱟᱞᱟᱣ ᱞᱮᱱᱟ, ᱩᱱᱠᱩ ᱫᱚ ᱱᱟᱦᱟᱜ ᱠᱚ ᱦᱟᱹᱴᱤᱧ ᱮᱱᱟ ᱠᱚ ᱱᱟᱦᱟᱜ, ᱟᱞᱮ ᱨᱮᱱ ᱵᱟᱹᱪᱨᱩ ᱠᱚ᱾ ᱟᱫᱷᱟ ᱠᱚ ᱦᱟᱨᱟᱭᱮᱱ ᱛᱟᱞᱮᱭᱟ, ᱟᱫᱷᱟ ᱠᱚ ᱫᱟᱲᱮᱭᱮᱱ ᱛᱟᱞᱮᱭᱟ᱾ ᱞᱟᱹᱭᱟᱢ ᱪᱮᱫ ᱪᱤᱠᱟᱹᱜ ᱠᱟᱱᱟ, ᱤᱧ ᱮᱱᱟ ᱦᱚᱸ ᱵᱞᱚᱜ ᱡᱚᱠᱷᱚᱱ ᱱᱚᱝᱠᱟ ᱜᱮ ᱤᱭᱟᱹᱭᱮᱱᱟ, ᱱᱤᱛᱚᱜ ᱦᱚᱸ ᱱᱚᱝᱠᱟ ᱜᱮ᱾ ᱟᱨ ᱪᱮᱫ ᱤᱧ ᱞᱟᱹᱭᱟ, ᱛᱮᱦᱮᱧ ᱞᱮ ᱠᱷᱮᱞ ᱵᱟᱲᱟ ᱠᱮᱜᱼᱟ, ᱞᱟᱸᱜᱟ ᱠᱚᱧ ᱵᱩᱡᱷᱟᱹᱣ ᱵᱟᱲᱟ ᱜᱚᱫ ᱠᱮᱜᱼᱟ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱢᱟ ᱛᱚᱵᱮ ᱞᱟᱥᱴ ᱨᱮ ᱤᱧ ᱯᱟᱥᱴᱟ ᱠᱷᱚᱱ ᱡᱚᱦᱟᱨ ᱜᱮ᱾ ᱢᱟ ᱛᱚᱵᱮ ᱱᱮᱠᱥᱴ ᱵᱞᱚᱜ ᱨᱮᱵᱚᱱ ᱧᱟᱯᱟᱢᱟ᱾ ᱟᱨ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾